ᱡᱚᱛᱚ ᱠᱚ ᱥᱟᱹᱜᱩᱱ ᱫᱟᱨᱟᱢ᱾ ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱟᱨ ᱛᱮᱦᱮᱧ ᱦᱚᱸ ᱢᱤᱫᱴᱟᱝ ᱠᱟᱨᱮᱱᱴ ᱴᱚᱯᱤᱠ ᱠᱟᱛᱮ ᱵᱚᱱ ᱜᱟᱞᱢᱟᱨᱟᱣᱟ, ᱢᱮᱱᱠᱷᱟᱱ ᱱᱟᱣᱟ ᱦᱚᱨᱟᱛᱮ, ᱱᱟᱣᱟ ᱯᱚᱭᱮᱱᱴ ᱚᱯᱷ ᱵᱷᱤᱭᱩ ᱟᱛᱮ᱾ ᱡᱚᱛᱚ ᱦᱚᱲ ᱜᱮ ᱥᱳᱥᱟᱞ ᱢᱤᱰᱤᱭᱟ ᱨᱮᱵᱚᱱ ᱧᱮᱞ ᱮᱫᱟ, ᱟᱵᱚᱨᱮᱱ ᱥᱟᱶᱛᱟ ᱥᱩᱥᱟᱹᱨᱤᱭᱟᱹ, ᱧᱩᱛᱩᱢᱟᱱ ᱥᱟᱶᱛᱟ ᱜᱟᱹᱠᱷᱩᱲᱤᱭᱟᱹ ᱢᱟᱱᱚᱛᱟᱱ ᱥᱟᱞᱠᱷᱟᱱ ᱢᱩᱨᱢᱩ ᱢᱤᱫᱴᱟᱝ ᱠᱟᱛᱷᱟᱭ ᱞᱟᱹᱭ ᱟᱠᱟᱫᱟ᱾ ᱟᱨ ᱩᱱᱤᱭᱟᱜ ᱱᱚᱣᱟ ᱠᱟᱛᱷᱟ ᱥᱮ ᱢᱚᱛᱟᱢᱚᱛ ᱦᱮᱡ ᱟᱠᱟᱱᱟ ᱡᱷᱟᱲᱠᱷᱚᱸᱰ ᱯᱚᱱᱚᱛ ᱨᱮ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱵᱚᱱ ᱟᱯᱱᱟᱨᱟ, ᱢᱮᱱᱫᱚ ᱢᱤᱫ ᱯᱟᱹᱨᱥᱤ ᱢᱤᱫ ᱪᱤᱠᱤ ᱵᱟᱵᱚᱛ ᱨᱮ ᱜᱚᱴᱟ ᱡᱷᱟᱲᱠᱷᱚᱸᱰ ᱯᱚᱱᱚᱛ ᱨᱮ ᱥᱟᱱᱛᱟᱲᱤ ᱞᱟᱹᱜᱤᱫ ᱚᱞᱪᱤᱠᱤ᱾ ᱱᱚᱣᱟ ᱤᱫᱤ ᱠᱟᱛᱮ ᱡᱟᱦᱟᱸ ᱥᱟᱱᱛᱟᱲ ᱯᱟᱨᱜᱟᱱᱟ ᱴᱚᱴᱷᱟ ᱠᱷᱚᱱ ᱡᱟᱦᱟᱸ ᱵᱮᱠᱩᱥᱤ, ᱵᱟᱝ ᱠᱩᱥᱤ, ᱚᱞᱪᱤᱠᱤ ᱪᱮᱛᱟᱱ ᱵᱟᱝ ᱠᱩᱥᱤ ᱡᱟᱦᱟᱸ ᱢᱚᱛᱟᱢᱚᱛ ᱧᱮᱞᱚᱜ ᱠᱟᱱᱟ, ᱱᱚᱣᱟ ᱠᱚ ᱫᱤᱥᱟᱹ ᱠᱟᱛᱮ ᱜᱮ ᱩᱱᱤ ᱫᱚ ᱱᱚᱣᱟ ᱠᱟᱛᱷᱟᱭ ᱞᱟᱹᱭ ᱞᱮᱫᱟ, ᱢᱮᱱᱫᱚ ᱱᱤᱛ ᱚᱠᱛᱚ ᱡᱷᱟᱲᱠᱷᱚᱸᱰ ᱯᱚᱱᱚᱛ ᱨᱮᱫᱚ ᱨᱟᱡᱽ ᱵᱷᱟᱥᱟ ᱞᱟᱹᱜᱤᱫ ᱵᱚᱱ ᱟᱸᱫᱳᱲᱟ, ᱨᱟᱡᱽ ᱵᱷᱟᱥᱟ ᱞᱟᱹᱜᱤᱫ ᱵᱚᱱ ᱡᱩᱢᱤᱫᱚᱜᱼᱟ᱾ ᱪᱤᱠᱤ ᱨᱟᱯᱟᱪᱟᱜ ᱫᱚ ᱵᱟᱵᱚᱱ ᱛᱚᱸᱜᱮ ᱤᱫᱤᱭᱟ, ᱪᱤᱠᱤ ᱞᱟᱹᱜᱤᱫ ᱫᱚ ᱵᱟᱵᱚᱱ ᱨᱟᱯᱟᱪᱟᱜᱚᱜᱼᱟ᱾ ᱱᱚᱜᱼᱚ ᱱᱚᱣᱟ ᱠᱟᱛᱷᱟ ᱨᱮ ᱠᱟᱹᱴᱤᱡ ᱠᱷᱟᱹᱸᱫᱽᱨᱤ ᱧᱚᱜ ᱵᱚᱱ ᱵᱚᱞᱚ ᱞᱮᱱᱠᱷᱟᱱ ᱟᱹᱰᱤ ᱞᱮᱠᱟᱱᱟᱜ ᱞᱮᱭᱟᱨ ᱵᱚᱱ ᱧᱟᱢ ᱫᱟᱲᱮᱭᱟᱜᱼᱟ᱾ ᱟᱹᱰᱤᱜᱟᱱ ᱱᱚᱣᱟ ᱨᱮᱱᱟᱜ ᱥᱛᱚᱨ ᱢᱮᱱᱟᱜᱼᱟ ᱱᱚᱣᱟ ᱢᱚᱛᱚ᱾ ᱱᱚᱝᱠᱟ ᱨᱮᱵᱚᱱ ᱧᱮᱞ ᱞᱮᱠᱷᱟᱱ, ᱟᱸᱡᱚᱢ ᱞᱮᱠᱷᱟᱱ ᱱᱚᱣᱟ ᱠᱟᱛᱷᱟ ᱫᱚ ᱟᱹᱰᱤ ᱥᱚᱡᱷᱮ ᱟᱨ ᱟᱹᱰᱤ ᱟᱞᱜᱟ ᱧᱚᱜ ᱵᱩᱡᱷᱟᱹᱜ ᱠᱟᱱᱟ᱾ ᱥᱟᱹᱨᱤ ᱜᱮ ᱟᱹᱰᱤ ᱱᱟᱯᱟᱭ ᱠᱟᱛᱷᱟ᱾ ᱟᱵᱚᱣᱟᱜ ᱫᱚ ᱡᱷᱟᱲᱠᱷᱚᱸᱰ ᱯᱚᱱᱚᱛ ᱨᱮ ᱨᱟᱡᱽ ᱵᱷᱟᱥᱟ ᱥᱟᱱᱛᱟᱲᱤ ᱱᱤᱦᱟᱹᱛ ᱜᱮ ᱞᱟᱹᱠᱛᱤ ᱢᱮᱱᱟᱜ ᱛᱟᱵᱚᱱᱟ᱾ ᱮᱠᱟᱞ ᱥᱟᱹᱨᱤ ᱠᱟᱛᱷᱟ, ᱫᱚᱨᱠᱟᱨ ᱢᱮᱱᱟᱜᱼᱟ᱾ ᱟᱨ ᱱᱚᱝᱠᱟ ᱵᱚᱱ ᱞᱟᱹᱭᱫᱟ ᱡᱮ ᱪᱤᱠᱤ ᱨᱟᱯᱟᱪᱟᱜ ᱠᱷᱟᱹᱛᱤᱨ ᱜᱮ ᱡᱷᱟᱲᱠᱷᱚᱸᱰ ᱯᱚᱱᱚᱛ ᱨᱮ ᱥᱟᱱᱛᱟᱲᱤ ᱯᱟᱹᱨᱥᱤ ᱫᱚ ᱨᱟᱡᱽ ᱵᱷᱟᱥᱟ ᱵᱟᱝ ᱦᱩᱭᱩᱜ ᱠᱟᱱᱟ᱾ ᱪᱤᱠᱤ ᱨᱟᱯᱟᱪᱟᱜ ᱠᱷᱟᱹᱛᱤᱨ ᱜᱮ, ᱢᱚᱡᱽ ᱛᱮ ᱟᱸᱡᱚᱢ ᱛᱟᱵᱚᱱ ᱯᱮ, ᱪᱤᱠᱤ ᱨᱟᱯᱟᱪᱟᱜ ᱠᱷᱟᱹᱛᱤᱨ ᱜᱮ ᱡᱷᱟᱲᱠᱷᱚᱸᱰ ᱯᱚᱱᱚᱛ ᱨᱮ ᱥᱟᱱᱛᱟᱲᱤ ᱯᱟᱹᱨᱥᱤ ᱫᱚ ᱨᱟᱡᱽ ᱵᱷᱟᱥᱟ ᱨᱮᱭᱟᱜ ᱥᱴᱮᱴᱟᱥ ᱵᱟᱭ ᱧᱟᱢ ᱮᱫᱟ᱾ ᱱᱚᱣᱟ ᱢᱤᱫᱴᱟᱝ ᱠᱟᱛᱷᱟ᱾ ᱥᱟᱹᱨᱤᱜᱮ ᱪᱤᱠᱤ ᱨᱟᱯᱟᱪᱟᱜ ᱠᱷᱟᱹᱛᱤᱨ ᱜᱮ ᱵᱟᱵᱚᱱ ᱧᱟᱢ ᱮᱫᱟ? ᱱᱚᱣᱟ ᱢᱤᱫᱴᱟᱝ ᱠᱩᱠᱞᱤ ᱛᱟᱦᱮᱱ ᱠᱟᱱ ᱛᱟᱵᱚᱱᱟ᱾ ᱦᱳᱭ, ᱪᱤᱠᱤ ᱨᱟᱯᱟᱪᱟᱜ ᱠᱷᱟᱹᱛᱤᱨ ᱡᱷᱟᱲᱠᱷᱚᱸᱰ ᱯᱚᱱᱚᱛ ᱨᱮᱱ ᱟᱵᱚ ᱡᱚᱛᱚ ᱥᱟᱱᱛᱟᱲ ᱦᱚᱲ ᱦᱚᱯᱚᱱ ᱠᱚ ᱵᱟᱵᱚᱱ ᱡᱩᱢᱤᱫᱟᱜ ᱠᱟᱱᱟ, ᱠᱟᱹᱴᱤᱡ ᱵᱚᱱ ᱦᱟᱹᱴᱤᱧ ᱧᱚᱜ ᱟᱠᱟᱱᱟ, ᱱᱚᱣᱟ ᱫᱚ ᱮᱠᱟᱞ ᱥᱟᱹᱨᱤ ᱜᱮᱭᱟ᱾ ᱟᱫᱚ ᱤᱧᱟᱹᱜ ᱵᱩᱡᱽ ᱛᱮ ᱥᱟᱱᱛᱟᱲᱤ ᱨᱟᱡᱽ ᱵᱷᱟᱥᱟ ᱞᱟᱹᱜᱤᱫ ᱟᱸᱫᱳᱲ ᱥᱮ ᱢᱩᱵᱷᱢᱮᱱᱴ, ᱱᱚᱣᱟ ᱢᱤᱫᱴᱟᱝ ᱥᱟᱭᱤᱰ ᱠᱟᱱᱟ᱾ ᱟᱨ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ ᱨᱮᱱᱟᱜ ᱟᱸᱫᱳᱲ, ᱱᱚᱣᱟ ᱦᱚᱸ ᱢᱤᱫᱴᱟᱝ ᱯᱟᱥᱴᱟ ᱠᱟᱱᱟ᱾ ᱟᱨ ᱪᱮᱫ, ᱱᱚᱣᱟ ᱡᱩᱫᱤ ᱵᱷᱤᱱᱟᱹ ᱯᱟᱥᱴᱟ ᱵᱚᱱ ᱧᱮᱞᱟ, ᱮᱱᱠᱷᱟᱱ ᱟᱨᱦᱚᱸ ᱯᱷᱟᱨᱥᱟ ᱯᱷᱟᱨᱥᱤ ᱵᱚᱱ ᱵᱩᱡᱷᱟᱹᱣ ᱫᱟᱲᱮᱭᱟᱜᱼᱟ᱾ ᱨᱟᱡᱽ ᱵᱷᱟᱥᱟ ᱞᱟᱹᱜᱤᱫ ᱡᱟ ᱟᱸᱫᱳᱲ, ᱱᱚᱣᱟ ᱢᱤᱫᱴᱟᱝ ᱯᱟᱥᱴᱟ, ᱱᱚᱣᱟ ᱢᱤᱫᱴᱟᱝ ᱵᱷᱤᱱᱟᱹ ᱢᱤᱫᱴᱟᱝ ᱦᱚᱨ ᱰᱟᱦᱟᱨ᱾ ᱟᱨ ᱥᱟᱱᱛᱟᱲᱤ ᱯᱟᱹᱨᱥᱤ ᱞᱟᱹᱜᱤᱫ ᱚᱞᱪᱤᱠᱤ, ᱢᱤᱫ ᱯᱟᱹᱨᱥᱤ ᱢᱤᱫ ᱪᱤᱠᱤ, ᱱᱚᱣᱟ ᱨᱮᱭᱟᱜ ᱟᱸᱫᱳᱲ, ᱱᱚᱣᱟ ᱢᱤᱫᱴᱟᱝ ᱯᱟᱥᱴᱟ᱾ ᱱᱚᱣᱟ ᱡᱩᱫᱤ ᱵᱷᱤᱱᱟᱹ ᱧᱚᱜ ᱵᱚᱱ ᱧᱮᱞᱟ, ᱛᱟᱦᱚᱞᱮ ᱚᱠᱟ ᱞᱮᱠᱟ ᱦᱩᱭᱩᱜᱼᱟ? ᱱᱚᱣᱟ ᱱᱚᱝᱠᱟ ᱠᱟᱛᱮ ᱵᱚᱱ ᱧᱮᱞ ᱫᱟᱲᱮᱭᱟᱜᱼᱟ, ᱦᱮᱸ ᱥᱮ? ᱟᱫᱚ ᱱᱚᱰᱮ ᱥᱟᱱᱛᱟᱲ ᱯᱟᱨᱜᱟᱱᱟ ᱨᱮᱱᱟᱜ ᱠᱚᱱᱴᱮᱠᱥᱴ ᱦᱤᱡᱩᱜᱼᱟ, ᱯᱨᱚᱥᱚᱝᱜᱚ ᱦᱤᱡᱩᱜᱼᱟ᱾ ᱪᱤᱠᱟᱹᱛᱮ ᱯᱨᱚᱥᱚᱝᱜᱚ ᱦᱤᱡᱩᱜᱼᱟ? ᱯᱟᱥᱮᱡ ᱫᱚ ᱪᱤᱠᱤ ᱨᱟᱯᱟᱪᱟᱜ ᱦᱚᱛᱮᱡ ᱛᱮᱜᱮ ᱥᱟᱱᱛᱟᱲᱤ ᱨᱟᱡᱽᱵᱷᱟᱥᱟ ᱟᱱᱫᱳᱞᱚᱱ ᱨᱮ ᱥᱟᱱᱛᱟᱲ ᱯᱟᱨᱜᱟᱱᱟ ᱨᱮᱱ ᱥᱟᱱᱛᱟᱲ ᱦᱚᱲ ᱦᱚᱯᱚᱱ ᱠᱚ ᱵᱟᱠᱚ ᱡᱩᱢᱤᱫᱚᱜ ᱠᱟᱱᱟ, ᱵᱟᱠᱚ ᱡᱩᱢᱤᱫ ᱞᱟᱹᱜᱤᱫᱚᱜ ᱠᱟᱱᱟ᱾ ᱦᱩᱭ ᱫᱟᱲᱮᱭᱟᱜᱼᱟ᱾ ᱪᱤᱠᱤ ᱨᱟᱯᱟᱪᱟᱜ ᱠᱷᱟᱹᱛᱤᱨ ᱜᱮ ᱥᱟᱱᱛᱟᱲ ᱯᱟᱨᱜᱟᱱᱟ ᱨᱮᱱ ᱟᱭᱢᱟ ᱥᱟᱱᱛᱟᱲ ᱠᱚ ᱵᱟᱠᱚ ᱡᱩᱢᱤᱫᱚᱜ ᱠᱟᱱᱟ᱾ ᱱᱚᱣᱟ ᱛᱤᱱᱟᱹᱜ ᱡᱚᱛᱷᱟᱛᱟ? ᱱᱚᱣᱟ ᱦᱚᱸ ᱧᱮᱞ ᱞᱟᱜᱟᱣ ᱵᱚᱱᱟ᱾ ᱟᱪᱪᱷᱟ, ᱡᱩᱫᱤ ᱱᱚᱣᱟ ᱥᱟᱹᱨᱤ ᱜᱮᱭᱟ ᱡᱮ ᱪᱤᱠᱤ ᱨᱟᱯᱟᱪᱟᱜ ᱠᱷᱟᱹᱛᱤᱨ ᱜᱮ ᱜᱚᱴᱟ ᱡᱷᱟᱲᱠᱷᱚᱸᱰ ᱯᱚᱱᱚᱛ ᱨᱮ ᱥᱟᱱᱛᱟᱲ ᱠᱚ ᱵᱟᱵᱚᱱ ᱡᱩᱢᱤᱫᱚᱜ ᱠᱟᱱᱟ, ᱟᱨ ᱥᱯᱮᱥᱟᱞᱤ ᱢᱮᱱ ᱞᱮᱠᱷᱟᱱ ᱥᱟᱱᱛᱟᱲ ᱯᱟᱨᱜᱟᱱᱟ ᱨᱮᱱ ᱥᱟᱱᱛᱟᱲ ᱠᱚ, ᱠᱤᱪᱷᱩ ᱥᱟᱱᱛᱟᱲ ᱠᱚ ᱵᱟᱠᱚ ᱡᱩᱢᱤᱫᱚᱜ ᱠᱟᱱᱟ, ᱱᱚᱣᱟ ᱥᱟᱹᱨᱤ ᱜᱮᱭᱟ᱾ ᱛᱟᱦᱚᱞᱮ ᱛᱚ ᱱᱚᱣᱟ ᱠᱟᱛᱷᱟ ᱢᱮᱱ ᱜᱟᱱᱚᱜᱼᱟ ᱦᱮᱸ, ᱪᱤᱠᱤ ᱞᱟᱹᱜᱤᱫ ᱫᱚ ᱵᱟᱵᱚᱱ ᱨᱟᱯᱟᱪᱟᱜᱚᱜᱼᱟ᱾ ᱪᱚᱞᱚ, ᱡᱷᱟᱲᱠᱷᱚᱸᱰ ᱯᱚᱱᱚᱛ ᱨᱮ ᱨᱟᱡᱽ ᱵᱷᱟᱥᱟ ᱞᱟᱹᱜᱤᱫ ᱵᱚᱱ ᱟᱸᱫᱳᱲᱟ᱾ ᱩᱱ ᱚᱠᱛᱮ ᱡᱟᱦᱟᱸ ᱪᱤᱠᱤ ᱵᱟᱠᱚ ᱠᱩᱥᱤᱭᱟᱜ ᱠᱟᱱᱟ, ᱪᱤᱠᱤ ᱠᱚ ᱵᱤᱨᱳᱫᱷ ᱫᱟ, ᱩᱱᱠᱩ ᱠᱚ ᱥᱮᱞᱮᱫᱚᱜᱼᱟ ᱛᱚ? ᱡᱩᱢᱤᱫᱚᱜᱼᱟ ᱠᱚ ᱛᱚ? ᱟᱵᱚᱨᱮᱱ ᱢᱟᱱᱚᱛᱟᱱ ᱥᱟᱞᱠᱷᱟᱱ ᱢᱩᱨᱢᱩᱭ ᱞᱟᱹᱭ ᱮᱫᱟ, ᱪᱤᱠᱤ ᱞᱟᱹᱜᱤᱫ ᱫᱚ ᱵᱟᱵᱚᱱ ᱨᱟᱯᱟᱪᱟᱜᱚᱜᱼᱟ, ᱨᱟᱡᱽ ᱵᱷᱟᱥᱟ ᱞᱟᱹᱜᱤᱫ ᱵᱚᱱ ᱡᱩᱢᱤᱫᱚᱜᱼᱟ᱾ ᱱᱤᱛᱚᱜ ᱠᱩᱠᱞᱤ ᱨᱟᱠᱟᱵᱚᱜ ᱠᱟᱱᱟ, ᱟᱪᱪᱷᱟ, ᱥᱟᱱᱛᱟᱲ ᱯᱟᱨᱜᱟᱱᱟ ᱡᱟᱦᱟᱸᱭ ᱠᱚ ᱪᱤᱠᱤ ᱠᱚ ᱵᱤᱨᱳᱫᱷᱮᱫ ᱛᱟᱵᱚᱱᱟ, ᱵᱟᱠᱚ ᱠᱩᱥᱤᱭᱟᱜ ᱠᱟᱱᱟ, ᱵᱟᱝ ᱠᱩᱥᱤ ᱠᱚ ᱥᱚᱫᱚᱨ ᱮᱫᱟ, ᱛᱟ ᱨᱟᱡᱽ ᱵᱷᱟᱥᱟ ᱟᱸᱫᱳᱲ ᱨᱮ ᱡᱟᱦᱟᱸᱭ ᱠᱚ ᱚᱞ ᱪᱤᱠᱤ ᱵᱟᱠᱚ ᱠᱩᱥᱤᱭᱟᱜ ᱠᱟᱱ ᱛᱟᱵᱚᱱᱟ, ᱩᱱᱠᱩ ᱠᱚ ᱦᱤᱡᱩᱜᱼᱟ ᱛᱚ ᱱᱚᱣᱟ ᱟᱸᱫᱳᱲ ᱨᱮ? ᱥᱮᱞᱮᱫᱚᱜᱼᱟ ᱠᱚ ᱛᱚ? ᱥᱟᱞᱠᱷᱟᱱ ᱢᱩᱨᱢᱩᱣᱟᱜ ᱟᱸᱫᱳᱲ ᱨᱮᱠᱚ ᱥᱮᱞᱮᱫᱚᱜᱼᱟ ᱛᱚ? ᱟᱥᱟ, ᱢᱮᱱᱫᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱞᱟᱲᱟᱣᱱᱟ ᱨᱮ ᱥᱟᱱᱛᱟᱲ ᱯᱟᱨᱜᱟᱱᱟ ᱨᱮᱱ ᱡᱟᱦᱟᱸᱭ ᱚᱞᱪᱤᱠᱤ ᱵᱟᱠᱚ ᱠᱩᱥᱤᱭᱟᱜ ᱠᱟᱱᱟ, ᱩᱱᱠᱩ ᱠᱚ ᱦᱤᱡᱩᱜᱼᱟ ᱛᱚ? ᱞᱟᱹᱭ ᱢᱟᱠᱚ᱾ ᱛᱮᱦᱮᱧ ᱡᱟᱦᱟᱸᱭ ᱢᱤᱫ ᱯᱟᱹᱨᱥᱤ ᱢᱤᱫ ᱪᱤᱠᱤ ᱞᱟᱹᱜᱤᱫ ᱛᱮ ᱚᱞᱪᱤᱠᱤ ᱵᱟᱵᱚᱛ ᱨᱮ ᱵᱟᱝ ᱠᱩᱥᱤ ᱵᱚᱱ ᱥᱚᱫᱚᱨ ᱮᱫᱟ, ᱚᱞᱪᱤᱠᱤ ᱵᱟᱵᱚᱱ ᱟᱯᱱᱟᱨ ᱞᱟᱹᱜᱤᱫᱚᱜ ᱠᱟᱱᱟ, ᱢᱟᱥᱮ ᱟᱯᱮ ᱞᱟᱹᱭ ᱛᱟᱵᱚᱱ ᱯᱮ, ᱟᱵᱚᱨᱮᱱ ᱢᱟᱱᱚᱛᱟᱱ ᱥᱟᱞᱠᱷᱟᱱ ᱢᱩᱨᱢᱩ ᱜᱚᱢᱠᱮ ᱟᱯᱮ ᱡᱩᱫᱤ ᱦᱚᱦᱚ ᱟᱯᱮᱭᱟ, ᱪᱚᱞᱚ ᱟᱹᱫᱤᱵᱟᱹᱥᱤ ᱥᱮᱸᱜᱮᱞ ᱚᱵᱷᱤᱡᱟᱱᱟᱜ ᱟᱹᱭᱩᱨ ᱛᱮ ᱢᱟᱨᱟᱝ ᱟᱸᱫᱳᱲ ᱵᱚᱱ ᱛᱮᱭᱟᱨᱟ, ᱡᱟᱦᱟᱸ ᱟᱸᱫᱳᱲ ᱛᱟᱞᱟᱛᱮ ᱡᱷᱟᱲᱠᱷᱚᱸᱰ ᱯᱚᱱᱚᱛ ᱨᱮ ᱥᱟᱱᱛᱟᱲᱤ ᱯᱟᱹᱨᱥᱤ ᱫᱚ ᱨᱟᱡᱽ ᱵᱷᱟᱥᱟ ᱦᱩᱭᱩᱜᱼᱟ᱾ ᱟᱯᱮ ᱯᱮ ᱜᱚᱲᱚᱣᱟᱭᱟ? ᱥᱟᱞᱠᱷᱟᱱ ᱢᱩᱨᱢᱩ ᱯᱮ ᱜᱚᱲᱚᱣᱟᱭ ᱛᱟᱵᱚᱱᱟ ᱛᱚ? ᱛᱮᱞᱟ ᱮᱢ ᱛᱟᱵᱚᱱ ᱯᱮ᱾ ᱡᱩᱫᱤ ᱦᱮᱸ ᱠᱟᱱ ᱛᱟᱯᱮᱭᱟ ᱟᱯᱮ ᱛᱮᱞᱟ, ᱛᱟᱦᱞᱮ ᱥᱟᱱᱛᱟᱞ ᱯᱟᱨᱜᱟᱱᱟ ᱴᱚᱴᱷᱟ ᱨᱮ ᱟᱯᱮ ᱥᱟᱞᱠᱷᱟᱱ ᱢᱩᱨᱢᱩ ᱜᱚᱲᱚᱣᱟᱭ ᱯᱮ᱾ ᱟᱹᱫᱤᱵᱟᱹᱥᱤ ᱥᱮᱸᱜᱮᱞ ᱚᱵᱷᱤᱡᱟᱱ ᱟᱸᱫᱳᱲ ᱨᱮ ᱜᱚᱲᱚᱜ ᱯᱮ, ᱥᱮᱞᱮᱫᱚᱜ ᱯᱮ᱾ ᱜᱚᱲᱚᱜ ᱟᱯᱮ ᱛᱚ? ᱟᱹᱰᱤ ᱢᱟᱨᱟᱝ ᱢᱤᱫᱴᱟᱝ ᱚᱠᱛᱚ ᱥᱮᱴᱮᱨ ᱟᱠᱟᱱ ᱛᱟᱵᱚᱱᱟ᱾ ᱡᱟᱦᱟᱸᱭ ᱠᱚᱵᱚᱱ ᱞᱟᱹᱭᱫᱟ ᱪᱤᱠᱤ ᱨᱟᱯᱟᱪᱟᱜ ᱵᱟᱝ ᱠᱟᱛᱮ ᱨᱟᱡᱽ ᱵᱷᱟᱥᱟ ᱞᱟᱹᱜᱤᱫ ᱵᱚᱱ ᱟᱸᱫᱳᱲᱟ᱾ ᱡᱷᱟᱲᱠᱷᱚᱸᱰ ᱨᱮᱱᱟᱜ ᱫᱚᱠᱠᱷᱤᱱ ᱯᱟᱥᱴᱟ ᱨᱮᱫᱚ ᱚᱞᱪᱤᱠᱤ ᱤᱫᱤ ᱠᱟᱛᱮ ᱩᱱᱟᱹᱜ ᱵᱤᱨᱳᱫᱷ ᱵᱟᱝ ᱧᱮᱞᱚᱜ ᱠᱟᱱᱟ, ᱢᱮᱱᱠᱷᱟᱱ ᱡᱟᱦᱟᱸ ᱥᱟᱱᱛᱟᱲ ᱯᱟᱨᱜᱟᱱᱟ ᱴᱚᱴᱷᱟ ᱨᱮ ᱚᱞᱪᱤᱠᱤ ᱤᱫᱤ ᱠᱟᱛᱮ ᱵᱤᱨᱳᱫᱷ ᱧᱮᱞᱚᱜ ᱠᱟᱱᱟ᱾ ᱢᱮᱱᱠᱷᱟᱱ ᱥᱟᱱᱛᱟᱲᱤ ᱵᱷᱟᱥᱟ, ᱥᱟᱱᱛᱟᱲᱤ ᱯᱟᱹᱨᱥᱤ ᱨᱟᱡᱽ ᱵᱷᱟᱥᱟ ᱟᱱᱫᱳᱞᱚᱱ ᱨᱮ ᱜᱚᱲᱚᱜ ᱛᱟᱵᱚᱱ ᱯᱮᱥᱮ᱾ ᱧᱮᱞ ᱦᱩᱭᱩᱜ ᱠᱟᱱᱟ ᱫᱩᱢᱠᱟᱹ ᱨᱮ ᱟᱥᱟᱣᱟᱜ ᱟᱭᱢᱟ ᱠᱟᱹᱢᱤ ᱦᱚᱨᱟ ᱧᱮᱞᱚᱜ ᱠᱟᱱᱟ᱾ ᱧᱮᱞ ᱟᱠᱟᱱᱟ ᱠᱤᱪᱷᱩ ᱫᱤᱱ ᱞᱟᱦᱟ ᱠᱚ ᱚᱸᱰᱮ ᱠᱚ ᱜᱟᱞᱢᱟᱨᱟᱣ ᱠᱮᱫᱟ, ᱢᱮᱱ ᱩᱠᱩᱨ ᱩᱱᱟᱹᱜ ᱥᱟᱜᱟᱞ ᱥᱟᱜᱟᱞ ᱥᱟᱱᱛᱟᱲ ᱯᱟᱨᱜᱟᱱᱟ ᱨᱮᱱ ᱥᱟᱱᱛᱟᱲ ᱦᱚᱲ ᱦᱚᱯᱚᱱ ᱵᱟᱠᱚ ᱧᱮᱞ ᱞᱮᱱᱟ ᱛᱚ? ᱚᱸᱰᱮ ᱢᱟᱱᱚᱛᱟᱱ ᱫᱮᱵᱽᱱᱟᱨᱟᱭᱚᱱ ᱢᱩᱨᱢᱩᱭ ᱦᱮᱡ ᱞᱮᱱᱟ, ᱢᱳᱦᱚᱱ ᱜᱚᱢᱠᱮ ᱛᱟᱠᱚ ᱠᱚ ᱦᱮᱡ ᱞᱮᱱᱟ᱾ ᱩᱱᱠᱩᱣᱟᱜ ᱜᱟᱞᱢᱟᱨᱟᱣ ᱨᱮ ᱩᱠᱩᱨ ᱩᱱᱟᱹᱜ ᱥᱟᱸᱜᱮ ᱦᱚᱲ ᱫᱚ ᱵᱟᱠᱚ ᱧᱮᱞ ᱟᱠᱟᱱᱟ᱾ ᱡᱟᱦᱟᱸᱭ ᱠᱚ ᱥᱟᱱᱛᱟᱲᱤ ᱯᱟᱹᱨᱥᱤ ᱨᱟᱡᱽᱵᱷᱟᱥᱟ ᱦᱩᱭᱩᱜ ᱢᱟ, ᱚᱱᱟ ᱤᱫᱤ ᱠᱟᱛᱮ ᱜᱟᱞᱢᱟᱨᱟᱣ ᱠᱟᱱᱟ᱾ ᱩᱠᱩᱨ? ᱱᱚᱣᱟ ᱟᱹᱰᱤ ᱢᱟᱨᱟᱝ ᱠᱩᱠᱞᱤ ᱠᱟᱱᱟ᱾ ᱱᱚᱣᱟ ᱢᱤᱫᱴᱟᱝ ᱠᱟᱛᱷᱟ ᱦᱩᱭᱱᱟ᱾ ᱫᱚᱥᱟᱨ ᱠᱟᱛᱷᱟ, ᱨᱟᱡᱽᱵᱷᱟᱥᱟ ᱞᱟᱹᱜᱤᱫ ᱵᱚᱱ ᱟᱱᱫᱳᱞᱚᱱ, ᱱᱚᱣᱟ ᱫᱚ ᱴᱷᱤᱠ ᱠᱟᱛᱷᱟ, ᱱᱚᱣᱟ ᱢᱤᱫᱴᱟᱝ ᱯᱟᱥᱴᱟ ᱠᱟᱱᱟ᱾ ᱨᱟᱡᱽᱵᱷᱟᱥᱟ ᱟᱱᱫᱳᱞᱚᱱ ᱟᱱᱫᱳᱞᱚᱱ ᱛᱮ ᱱᱚᱰᱮ ᱤᱧᱟᱹᱜ ᱢᱤᱫᱴᱟᱝ ᱠᱩᱠᱞᱤ, ᱚᱞᱪᱤᱠᱤ ᱨᱮᱱᱟᱜ ᱯᱟᱥᱱᱟᱣ ᱠᱟᱹᱢᱤ ᱦᱚᱨᱟ ᱵᱟᱵᱚᱱ ᱠᱟᱹᱢᱤᱭᱟ? ᱢᱟᱥᱮ ᱞᱟᱹᱭ ᱛᱟᱵᱚᱱ ᱯᱮ᱾ ᱨᱟᱡᱽᱵᱷᱟᱥᱟ ᱞᱟᱹᱜᱤᱫ ᱵᱚᱱ ᱟᱱᱫᱳᱞᱚᱱᱟ, ᱱᱟᱯᱟᱭ ᱠᱟᱛᱷᱟ, ᱱᱚᱣᱟ ᱫᱚ ᱮᱠᱟᱞ ᱥᱟᱹᱨᱤ ᱠᱟᱛᱷᱟ, ᱟᱱᱫᱳᱞᱚᱱ ᱞᱟᱹᱠᱛᱤ ᱠᱟᱱᱟ᱾ ᱢᱮᱱᱠᱷᱟᱱ ᱚᱱᱟ ᱥᱟᱶ ᱥᱟᱶᱛᱮ ᱡᱚᱛᱚ ᱴᱚᱴᱷᱟ ᱨᱮᱱ ᱦᱚᱲ ᱚᱞᱪᱤᱠᱤ ᱠᱚ ᱥᱮᱬᱟᱭ ᱢᱟ, ᱚᱞᱪᱤᱠᱤ ᱥᱮᱬᱟ ᱨᱮᱱᱟᱜ ᱠᱟᱹᱢᱤ ᱦᱚᱨᱟ ᱟᱛᱳ ᱰᱤᱦᱟᱹᱛ ᱨᱮᱵᱚᱱ ᱯᱟᱥᱱᱟᱣ ᱢᱟ, ᱱᱚᱣᱟ ᱠᱟᱹᱢᱤ ᱦᱚᱨᱟ ᱵᱚᱱ ᱠᱚᱨᱟᱣᱟ ᱥᱮ ᱵᱟᱝ, ᱥᱮ ᱱᱚᱣᱟ ᱫᱚ ᱦᱟᱹᱯᱤᱫ ᱫᱚᱦᱚ ᱠᱟᱜᱼᱟ ᱵᱚᱱ? ᱱᱚᱣᱟ ᱫᱚ ᱟᱹᱰᱤ ᱢᱟᱨᱟᱝ ᱠᱩᱠᱞᱤ ᱠᱟᱱᱟ᱾ ᱥᱮ ᱚᱱᱟ ᱫᱚ ᱵᱟᱵᱚᱱ ᱠᱟᱹᱢᱤᱭᱟ? ᱤᱧᱟᱹᱜ ᱢᱮᱱ ᱫᱚ ᱱᱚᱣᱟ ᱠᱟᱱᱟ, ᱪᱤᱠᱤ ᱨᱟᱯᱟᱜ ᱡᱮ ᱫᱚ ᱵᱟᱵᱚᱱ ᱠᱚᱨᱟᱣᱟ, ᱮᱠᱟᱞ ᱥᱟᱹᱨᱤ ᱠᱟᱛᱷᱟ᱾ ᱢᱮᱱᱠᱷᱟᱱ ᱪᱤᱠᱤ ᱦᱚᱲ ᱠᱚ ᱥᱮᱬᱟᱭ ᱢᱟ, ᱟᱵᱚᱨᱮᱱ ᱦᱩᱰᱤᱧ ᱦᱩᱰᱤᱧ ᱵᱟᱹᱵᱩ ᱢᱟᱹᱭ ᱛᱟᱠᱚ ᱚᱞᱪᱤᱠᱤ ᱠᱚ ᱥᱮᱬᱟᱭ ᱢᱟ, ᱚᱞᱪᱤᱠᱤ ᱛᱮᱠᱚ ᱚᱞ ᱫᱟᱲᱮᱭᱟᱜ ᱢᱟ, ᱚᱞᱪᱤᱠᱤ ᱛᱮᱭᱟᱜ ᱚᱞ ᱠᱚ ᱯᱟᱲᱦᱟᱣ ᱫᱟᱲᱮᱭᱟᱜ ᱢᱟ, ᱚᱞᱪᱤᱠᱤ ᱛᱮ ᱥᱟᱱᱛᱟᱲᱤ ᱠᱚ ᱚᱞ ᱫᱟᱲᱮᱭᱟᱜ ᱢᱟ᱾ ᱱᱚᱜᱼᱚ ᱱᱚᱣᱟ ᱠᱟᱹᱢᱤ ᱦᱚᱨᱟ ᱫᱚ ᱞᱮᱛᱟᱲᱟᱵᱚᱱ ᱥᱮ ᱵᱟᱝ? ᱥᱮ ᱚᱱᱟ ᱫᱚ ᱦᱟᱹᱯᱤᱫ ᱠᱟᱜᱼᱟ ᱵᱚᱱ? ᱢᱟᱥᱮ ᱞᱟᱹᱭ ᱛᱟᱵᱚᱱ ᱯᱮ᱾ ᱫᱩᱢᱠᱟᱹ ᱡᱮᱞᱟ ᱨᱮᱱᱟᱜ ᱡᱚᱛᱚ ᱴᱚᱴᱷᱟ ᱨᱮ ᱡᱟᱹᱥᱛᱤ ᱠᱷᱚᱱ ᱡᱟᱹᱥᱛᱤ ᱥᱟᱱᱛᱟᱲ ᱦᱚᱲ ᱦᱚᱯᱚᱱ ᱠᱚ ᱚᱞᱪᱤᱠᱤ ᱠᱚ ᱥᱮᱬᱟᱭ ᱢᱟ, ᱱᱚᱣᱟ ᱠᱟᱹᱢᱤ ᱦᱚᱨᱟ ᱫᱚᱵᱚᱱ ᱞᱮᱛᱟᱲᱟ ᱥᱮ ᱵᱟᱝ? ᱥᱮ ᱦᱟᱹᱯᱤᱫ ᱠᱟᱜᱼᱟ ᱵᱚᱱ? ᱯᱟᱹᱠᱩᱲ ᱰᱤᱥᱴᱨᱤᱠᱴ ᱨᱮ ᱡᱟᱹᱥᱛᱤ ᱠᱷᱚᱱ ᱡᱟᱹᱥᱛᱤ ᱵᱟᱹᱵᱩ ᱢᱟᱹᱭ ᱛᱟᱠᱚ ᱥᱟᱱᱛᱟᱲ ᱦᱚᱲ ᱦᱚᱯᱚᱱ ᱠᱚ ᱚᱞᱪᱤᱠᱤ ᱠᱚ ᱥᱮᱬᱟᱭ ᱛᱟᱵᱚᱱ ᱢᱟ, ᱱᱚᱣᱟ ᱞᱟᱹᱜᱤᱫ ᱠᱟᱹᱢᱤ ᱦᱚᱨᱟ ᱵᱚᱱ ᱥᱟᱵᱟ ᱥᱮ ᱵᱟᱝ, ᱥᱮ ᱦᱟᱹᱯᱤᱫ ᱠᱟᱜᱼᱟ ᱵᱚᱱ? ᱥᱟᱦᱮᱵᱽᱜᱚᱸᱡᱽ ᱰᱤᱥᱴᱨᱤᱠᱴ ᱨᱮ ᱚᱞᱪᱤᱠᱤ ᱠᱚ ᱥᱮᱬᱟᱭ ᱢᱟ ᱟᱵᱚᱨᱮᱱ ᱥᱟᱱᱛᱟᱲ ᱦᱚᱲ ᱦᱚᱯᱚᱱ ᱠᱚ, ᱟᱵᱚᱨᱮᱱ ᱯᱟᱹᱴᱷᱩᱣᱟᱹ ᱠᱚ, ᱵᱟᱹᱵᱩ ᱢᱟᱹᱭ ᱛᱟᱠᱚ, ᱚᱱᱟ ᱠᱟᱹᱢᱤ ᱦᱚᱨᱟ ᱵᱚᱱ ᱞᱮᱛᱟᱲᱟ ᱥᱮ ᱵᱟᱝ? ᱱᱚᱣᱟ ᱦᱚᱸ ᱢᱤᱫᱴᱮᱱ ᱩᱭᱦᱟᱹᱨ ᱵᱷᱟᱵᱽᱱᱟ ᱞᱟᱜᱟᱣ ᱵᱚᱱᱟ᱾ ᱨᱟᱡᱽ ᱵᱷᱟᱥᱟ ᱞᱟᱹᱜᱤᱫ ᱢᱩᱵᱷᱢᱮᱱᱴ ᱟᱨ ᱚᱞᱪᱤᱠᱤ ᱨᱮᱱᱟᱜ ᱯᱟᱥᱱᱟᱣ, ᱚᱞᱪᱤᱠᱤ ᱴᱨᱮᱱᱤᱝ ᱯᱟᱥᱱᱟᱣ, ᱚᱱᱟ ᱨᱮᱱᱟᱜ ᱥᱯᱨᱮᱰᱤᱝ, ᱱᱚᱣᱟ ᱠᱟᱹᱢᱤ ᱦᱚᱨᱟ ᱢᱤᱫ ᱥᱟᱶᱛᱮ ᱦᱩᱭᱩᱜ ᱛᱟᱵᱚᱱᱟ ᱥᱮ ᱵᱟᱝ? ᱤᱧᱟᱹᱜ ᱢᱚᱱᱮ ᱦᱩᱭᱩᱜ ᱠᱟᱱᱟ ᱜᱟᱱᱚᱜ ᱜᱮᱭᱟ᱾ ᱨᱟᱡᱽ ᱵᱷᱟᱥᱟ ᱞᱟᱹᱜᱤᱫ ᱢᱩᱵᱷᱢᱮᱱᱴ, ᱱᱚᱣᱟ ᱦᱚᱸ ᱜᱟᱱᱚᱜ ᱛᱟᱵᱚᱱᱟ᱾ ᱟᱨ ᱚᱱᱟ ᱥᱟᱶ ᱥᱟᱶᱛᱮ ᱴᱚᱴᱷᱟ ᱠᱷᱚᱱ ᱴᱚᱴᱷᱟ ᱨᱮ, ᱴᱚᱴᱷᱟ ᱠᱮ ᱴᱚᱴᱷᱟ ᱤᱛᱩᱱ ᱟᱥᱲᱟ ᱵᱮᱱᱟᱣ ᱠᱟᱛᱮ ᱥᱮ ᱥᱮᱢᱤᱱᱟᱨ ᱛᱟᱞᱟᱛᱮ, ᱜᱟᱞᱢᱟᱨᱟᱣ ᱛᱟᱞᱟᱛᱮ ᱟᱵᱚ ᱥᱟᱱᱛᱟᱲᱤ ᱞᱟᱹᱜᱤᱫ ᱚᱞᱪᱤᱠᱤ ᱵᱚᱱ ᱯᱟᱥᱱᱟᱣ ᱫᱟᱲᱮᱭᱟᱜᱼᱟ᱾ ᱱᱚᱣᱟ ᱜᱟᱱᱚᱜᱼᱟ ᱥᱮ ᱵᱟᱝ? ᱤᱧᱟᱹᱜ ᱩᱭᱦᱟᱹᱨ ᱛᱮᱫᱚ ᱜᱟᱱᱚᱜ ᱜᱮᱭᱟ᱾ ᱥᱮᱬᱟᱭᱟᱵᱚᱱ᱾ ᱚᱞᱪᱤᱠᱤ ᱥᱮᱬᱟ ᱛᱮᱫᱚ ᱪᱮᱫ ᱚᱱᱠᱟ ᱵᱟᱹᱲᱤᱡᱚᱜᱼᱟ? ᱨᱟᱡᱽᱵᱷᱟᱥᱟ ᱟᱱᱫᱳᱞᱚᱱ ᱵᱚᱱ ᱠᱚᱨᱟᱣᱟ, ᱡᱩᱢᱤᱫᱚᱜᱼᱟ ᱵᱚᱱ, ᱥᱟᱞᱠᱷᱟᱱ ᱢᱩᱨᱢᱩ ᱵᱚᱱ ᱜᱚᱲᱚᱣᱟᱭᱟ᱾ ᱟᱨᱦᱚᱸ ᱮᱴᱟᱜ ᱜᱟᱶᱛᱟ ᱠᱚ ᱡᱩᱫᱤ ᱱᱚᱣᱟ ᱨᱮᱠᱚ ᱜᱚᱲᱚᱜᱼᱟ, ᱨᱟᱡᱽᱵᱷᱟᱥᱟ ᱟᱱᱫᱳᱞᱚᱱ ᱨᱮ, ᱟᱹᱰᱤ ᱱᱟᱯᱟᱭ ᱠᱟᱛᱷᱟ, ᱩᱱᱠᱩ ᱵᱚᱱ ᱜᱚᱲᱚ ᱟᱠᱚᱣᱟ᱾ ᱟᱨ ᱱᱚᱛᱮ ᱮᱠᱫᱚᱢ ᱫᱚᱠᱠᱷᱤᱱ ᱡᱷᱟᱲᱠᱷᱚᱸᱰ ᱠᱷᱚᱱ ᱩᱛᱛᱚᱨ ᱡᱷᱟᱲᱠᱷᱚᱸᱰ ᱥᱟᱱᱛᱟᱲ ᱯᱟᱨᱜᱟᱱᱟ ᱴᱚᱴᱷᱟ ᱨᱮ ᱚᱞᱪᱤᱠᱤ ᱦᱚᱸᱵᱚᱱ ᱯᱟᱥᱱᱟᱣᱟ᱾ ᱟᱛᱳ ᱠᱮ ᱟᱛᱳ, ᱰᱤᱦᱟᱹᱛ ᱠᱮ ᱰᱤᱦᱟᱹᱛ, ᱥᱚᱦᱚᱨ ᱵᱟᱡᱟᱨ ᱠᱷᱚᱱ ᱥᱚᱦᱚᱨ ᱵᱟᱡᱟᱨ᱾ ᱜᱟᱱᱚᱜᱼᱟ ᱥᱮ ᱵᱟᱝ? ᱢᱟ ᱮᱱᱠᱷᱟᱱ ᱟᱯᱮᱭᱟᱜ ᱢᱚᱛᱟᱢᱚᱛ ᱞᱟᱹᱭ ᱛᱟᱵᱚᱱ ᱯᱮ᱾ ᱟᱥᱚᱜ ᱠᱟᱹᱱᱟᱹᱧ ᱢᱚᱛᱟᱢᱚᱛ ᱯᱮ ᱮᱢ ᱛᱟᱵᱚᱱᱟ, ᱠᱚᱱᱥᱴᱨᱟᱠᱴᱤᱵᱷ ᱚᱯᱤᱱᱤᱭᱚᱱ ᱯᱮ ᱮᱢ ᱛᱟᱵᱚᱱᱟ᱾ ᱟᱨ ᱨᱟᱡᱽ ᱯᱟᱹᱨᱥᱤ ᱢᱩᱵᱷᱢᱮᱱᱴ ᱨᱮᱵᱚᱱ ᱡᱩᱢᱤᱫᱚᱜᱼᱟ᱾ ᱚᱱᱟ ᱥᱟᱶ ᱥᱟᱶᱛᱮ ᱚᱞᱪᱤᱠᱤ ᱵᱚᱱ ᱥᱮᱬᱟᱭᱟ, ᱚᱞᱪᱤᱠᱤ ᱵᱚᱱ ᱥᱮᱬᱟᱣᱟᱠᱚᱣᱟ, ᱚᱞᱪᱤᱠᱤ ᱵᱚᱱ ᱠᱩᱥᱤᱭᱟᱜᱼᱟ, ᱱᱚᱣᱟ ᱠᱟᱹᱢᱤ ᱵᱚᱱ ᱞᱮᱛᱟᱲᱟ᱾ ᱵᱟᱱᱟᱨ ᱠᱟᱹᱢᱤ ᱜᱮ ᱦᱩᱭ ᱦᱚᱪᱚᱣᱟᱱ, ᱢᱮᱱᱠᱷᱟᱱ ᱟᱞᱚᱵᱚᱱ ᱨᱟᱯᱟᱪᱟᱜᱼᱟ, ᱵᱟᱵᱚᱱ ᱨᱟᱯᱟᱪᱟᱜᱚᱜᱼᱟ᱾ ᱨᱟᱡᱽᱵᱷᱟᱥᱟ ᱞᱟᱹᱜᱤᱫ ᱵᱚᱱ ᱢᱩᱵᱷᱢᱮᱱᱴ ᱢᱟᱵᱚᱱ, ᱡᱩᱢᱤᱫᱚᱜ ᱢᱟᱵᱚᱱ᱾ ᱱᱚᱣᱟ ᱢᱮᱱ ᱠᱟᱛᱮ ᱜᱮ ᱢᱟ ᱮᱱᱠᱷᱟᱱ ᱡᱚᱛᱚ ᱠᱚ ᱡᱚᱦᱟᱨ ᱜᱮ᱾